ᱟᱹᱰᱤ ᱥᱮᱫᱟᱭ ᱨᱮᱱᱟᱜ ᱠᱟᱹᱦᱱᱤ ᱠᱟᱱᱟ᱾ ᱱᱚᱣᱟ ᱢᱚᱧᱪ ᱫᱷᱟᱹᱨᱛᱤᱯᱩᱨᱤ ᱥᱤᱨᱡᱚᱱ ᱟᱠᱟᱱᱟ᱾ ᱫᱟᱨᱮ ᱥᱟᱠᱟᱢ, ᱡᱚ ᱵᱟᱦᱟ, ᱱᱟᱹᱭ ᱜᱟᱰᱟ, ᱵᱤᱨ ᱵᱩᱨᱩ ᱛᱮ ᱫᱷᱟᱹᱨᱛᱤ ᱫᱚ ᱟᱹᱰᱤ ᱢᱚᱡᱽ ᱜᱮ ᱧᱮᱞᱚᱜᱼᱟ᱾ ᱴᱷᱟᱹᱠᱩᱨ ᱜᱮ ᱡᱚᱛᱚᱭ ᱵᱮᱱᱟᱣ ᱟᱠᱟᱫᱟ᱾ ᱫᱷᱟᱹᱨᱛᱤ ᱫᱚ ᱵᱮᱱᱟᱣ ᱟᱠᱟᱱᱟ ᱢᱟᱹᱱᱢᱤ, ᱡᱟᱱ ᱡᱟᱱᱣᱟᱨ, ᱪᱮᱬᱮ ᱪᱤᱯᱨᱩᱫ ᱡᱚᱛᱚ ᱠᱚ ᱞᱟᱹᱜᱤᱫ᱾ ᱴᱷᱟᱹᱠᱩᱨ ᱫᱚ ᱛᱟᱦᱮᱱᱟᱭ ᱫᱮᱵᱟᱞᱳᱠ ᱨᱮ᱾ ᱚᱸᱰᱮ ᱟᱨᱦᱚᱸ ᱵᱚᱸᱜᱟ ᱵᱩᱨᱩ ᱠᱚᱦᱚᱸ ᱠᱚ ᱛᱟᱦᱮᱱᱟ᱾ ᱵᱚᱸᱜᱟ ᱵᱩᱨᱩ ᱠᱚᱨᱮᱱ ᱪᱟᱠᱚᱨ ᱫᱚ ᱞᱚᱴᱚᱡ ᱡᱚᱛᱚ ᱞᱮᱠᱟᱱ ᱠᱟᱹᱢᱤ ᱜᱮᱭ ᱠᱟᱹᱢᱤᱭᱟ᱾ ᱢᱤᱫ ᱫᱤᱱ ᱢᱤᱫ ᱚᱲᱟᱜ ᱵᱚᱸᱜᱟ ᱞᱚᱴᱚᱡ ᱦᱚᱦᱚ ᱟᱫᱮ ᱛᱮᱭ ᱢᱮᱛᱟᱫᱮᱭᱟ, "ᱫᱩ ᱫᱷᱟᱹᱨᱛᱤ ᱨᱮ ᱟᱬᱜᱚᱱ ᱢᱮ᱾ ᱚᱠᱚᱭᱟᱜ ᱢᱟᱭᱟᱢ ᱡᱚᱛᱚ ᱠᱷᱚᱱ ᱥᱤᱵᱤᱞᱟ, ᱚᱱᱟ ᱠᱷᱚᱡᱽ ᱟᱹᱜᱩᱣᱟᱹᱧ ᱢᱮ᱾" ᱞᱚᱴᱚᱡ ᱟᱫᱚ ᱫᱷᱟᱹᱨᱛᱤ ᱯᱩᱨᱤ ᱛᱮ ᱟᱬᱜᱚᱭᱮᱱᱟ᱾ ᱥᱮᱱᱚᱜ ᱠᱟᱱᱟᱭ ᱢᱤᱫᱴᱟᱝ ᱰᱟᱦᱟᱨ ᱟᱲᱮ ᱨᱮ ᱜᱟᱹᱭ ᱠᱟᱰᱟ, ᱢᱤᱦᱩ ᱢᱮᱨᱚᱢ, ᱵᱷᱮᱰᱟ ᱠᱚ ᱟᱹᱛᱤᱧ ᱠᱟᱱᱟ᱾ ᱚᱸᱰᱮ ᱜᱮᱭ ᱪᱟᱞᱟᱣ ᱮᱱᱟ᱾ ᱢᱤᱫ ᱢᱤᱫ ᱛᱮ ᱢᱟᱭᱟᱢ ᱮ ᱪᱟᱠᱷᱟᱭᱮᱫ ᱛᱟᱠᱚᱣᱟ᱾ ᱪᱟᱠᱷᱟ ᱪᱟᱠᱷᱟ ᱛᱮ ᱟᱹᱰᱤ ᱯᱚᱞᱚᱢᱮᱱᱟ᱾ ᱚᱸᱰᱮ ᱵᱮᱲᱟ ᱦᱚᱸ ᱦᱟᱹᱥᱩᱨᱚᱜ ᱠᱟᱱᱟᱭ᱾ ᱟᱫᱚ ᱨᱩᱣᱟᱹᱲ ᱥᱮᱱ ᱮᱱᱟᱭ᱾ ᱵᱚᱸᱜᱟᱭ ᱠᱩᱞᱤ ᱠᱮᱫᱮᱭᱟ, "ᱮ ᱞᱚᱴᱚᱡ, ᱚᱠᱚᱭᱟᱜ ᱢᱟᱭᱟᱢ ᱫᱚ ᱥᱤᱵᱤᱞᱟ? ᱪᱮᱫ ᱮᱢ ᱵᱩᱡᱽ ᱠᱮᱫᱟ?" ᱵᱚᱸᱜᱟ ᱴᱷᱮᱱ ᱞᱚᱴᱚᱡ ᱮ ᱞᱟᱹᱭ ᱠᱮᱫᱟᱭ, "ᱵᱟᱝᱜᱮ, ᱪᱟᱠᱷᱟ ᱵᱟᱹᱧ ᱯᱩᱨᱟᱹᱣ ᱟᱠᱟᱫᱟ᱾" ᱫᱚᱥᱟᱨ ᱦᱤᱞᱳᱜ ᱞᱚᱴᱚᱡ ᱟᱨᱦᱚᱸ ᱫᱷᱟᱹᱨᱛᱤ ᱯᱩᱨᱤ ᱛᱮᱭ ᱟᱬᱜᱚᱭᱮᱱᱟ ᱢᱟᱭᱟᱢ ᱪᱟᱠᱷᱟ᱾ ᱟᱫᱚ ᱮᱱ ᱦᱤᱞᱳᱜ ᱦᱚᱨ ᱨᱮ ᱢᱤᱫᱴᱮᱱ ᱠᱟᱴᱠᱚᱢ ᱥᱟᱶ ᱮ ᱧᱟᱯᱟᱢᱮᱱᱟ᱾ ᱠᱟᱴᱠᱚᱢ ᱮ ᱢᱮᱱ ᱠᱮᱫᱟ, "ᱮ ᱢᱟᱢᱚ, ᱚᱠᱟᱛᱮᱢ ᱪᱟᱞᱟᱜ ᱠᱟᱱᱟ?" ᱞᱚᱴᱚᱡ ᱮ ᱢᱮᱱ ᱠᱮᱫᱟ, "ᱠᱟᱹᱴᱤᱡ ᱦᱟᱸᱰᱮ ᱱᱟᱰᱮᱧ ᱫᱟᱬᱟᱱᱟ᱾ ᱵᱚᱸᱜᱟᱭ ᱢᱮᱱ ᱟᱠᱟᱣᱫᱤᱧᱟ, ᱱᱚᱣᱟ ᱫᱷᱟᱹᱨᱛᱤ ᱨᱮᱫᱚ ᱚᱠᱚᱭᱟᱜ ᱢᱟᱭᱟᱢ ᱡᱚᱛᱚ ᱠᱷᱚᱱ ᱥᱤᱵᱤᱞᱟ, ᱚᱱᱟ ᱠᱷᱚᱡᱽ ᱤᱫᱤ᱾" ᱠᱟᱴᱠᱚᱢ, "ᱪᱮᱫᱟᱜ?" ᱞᱚᱴᱚᱡ ᱩᱱᱨᱮᱭ ᱞᱟᱹᱭ ᱩᱛᱟᱹᱨ ᱠᱮᱫᱟᱭ, "ᱵᱟᱝᱢᱟ ᱚᱠᱚᱭᱟᱜ ᱢᱟᱭᱟᱢ ᱥᱤᱵᱤᱞᱚᱜᱼᱟ, ᱩᱱᱤ ᱫᱚ ᱠᱟᱹᱞᱤ ᱵᱚᱸᱜᱟ ᱴᱷᱮᱱ ᱠᱚ ᱯᱩᱡᱟᱹᱭᱮᱭᱟ᱾" ᱞᱚᱴᱚᱡ ᱟᱫᱚ ᱛᱟᱲᱟᱢ ᱮᱦᱚᱵ ᱠᱮᱫᱟ᱾ ᱦᱚᱨ ᱨᱮ ᱢᱤᱫᱴᱮᱱ ᱦᱚᱲ ᱥᱟᱸᱜᱮᱭ ᱧᱟᱯᱟᱢᱮᱱᱟ᱾ ᱚᱸᱰᱮᱭ ᱪᱟᱠᱷᱟ ᱠᱮᱫ ᱛᱟᱭᱟ᱾ ᱧᱮᱞ ᱠᱮᱫᱟᱭ ᱵᱟᱝᱢᱟ ᱦᱚᱲᱟᱜ ᱢᱟᱭᱟᱢ ᱫᱚ ᱟᱹᱰᱤ ᱜᱮ ᱥᱤᱵᱤᱞᱟ᱾ ᱟᱫᱚ ᱡᱚᱛᱚ ᱢᱟᱱᱣᱟ ᱢᱟᱭᱟᱢ ᱪᱟᱠᱷᱟᱭ ᱯᱩᱨᱟᱹᱣ ᱠᱮᱫᱟᱭ᱾ ᱨᱩᱣᱟᱹᱲ ᱡᱚᱠᱷᱮᱡ ᱟᱨᱦᱚᱸ ᱠᱟᱴᱠᱚᱢ ᱥᱚᱸᱜᱮᱛᱮ ᱧᱟᱯᱟᱢᱮᱱᱟ᱾ ᱟᱫᱚ ᱠᱟᱴᱠᱚᱢᱮ ᱠᱩᱞᱤ ᱠᱮᱫᱮᱭᱟᱭ, "ᱚᱠᱚᱭᱟᱜ ᱢᱟᱭᱟᱢ ᱫᱚ ᱡᱚᱛᱚ ᱠᱷᱚᱱ ᱥᱤᱵᱤᱞᱟ ᱢᱟᱢᱚ?" ᱞᱚᱴᱚᱡ ᱮ ᱢᱮᱱ ᱠᱮᱫᱟ, "ᱦᱚᱲᱟᱜ᱾" ᱟᱸᱡᱚᱢ ᱠᱟᱛᱮ ᱠᱟᱴᱠᱚᱢ ᱫᱚ ᱟᱹᱰᱤ ᱟᱸᱴ ᱮ ᱵᱷᱟᱵᱽᱱᱟᱭᱮᱱᱟ᱾ ᱡᱩᱫᱤ ᱦᱚᱲ ᱠᱟᱹᱞᱤ ᱢᱟᱹᱭ ᱛᱷᱟᱱ ᱨᱮ ᱦᱚᱲ ᱠᱚ ᱯᱩᱡᱟᱹ ᱠᱚ ᱠᱷᱟᱱ ᱱᱚᱣᱟ ᱫᱷᱟᱹᱨᱛᱤ ᱵᱟᱝ ᱛᱟᱦᱮᱱᱟ᱾ ᱢᱤᱫ ᱫᱤᱱ ᱫᱷᱟᱹᱨᱛᱤ ᱜᱮ ᱱᱤᱥᱩᱱᱚᱜᱼᱟ᱾ ᱫᱷᱟᱹᱨᱛᱤ ᱨᱮ ᱦᱚᱲ ᱥᱮ ᱢᱟᱹᱱᱢᱤ ᱥᱚᱢᱟᱡᱽ ᱵᱟᱝ ᱛᱟᱦᱮᱱᱟ᱾ ᱱᱚᱝᱠᱟ ᱠᱤᱱ ᱜᱟᱞᱢᱟᱨᱟᱣ ᱮᱫᱟ, ᱱᱚᱛᱮ ᱠᱟᱴᱠᱚᱢ ᱫᱚ ᱵᱟᱹᱭ ᱵᱟᱹᱭ ᱛᱮ ᱞᱚᱴᱚᱡ ᱴᱷᱮᱱᱮ ᱥᱩᱨᱩᱜ ᱠᱟᱱᱟ᱾ ᱥᱮᱱ ᱥᱩᱨ ᱠᱟᱛᱮ ᱦᱚᱴᱚᱜ ᱰᱟᱴᱚᱢ ᱛᱮᱭ ᱪᱟᱢᱴᱟ ᱠᱮᱫ ᱛᱟᱭᱟ᱾ ᱩᱱᱨᱮ ᱞᱚᱴᱚᱡ ᱟᱨ ᱪᱮᱫ ᱦᱚᱸ ᱵᱟᱭ ᱨᱚᱲ ᱫᱟᱲᱮᱭᱟᱜ ᱠᱟᱱᱟ᱾ ᱚᱱᱠᱟ ᱛᱮᱜᱮ ᱵᱚᱸᱜᱟ ᱴᱷᱮᱱᱮ ᱥᱮᱱ ᱮᱱᱟ᱾ ᱵᱚᱸᱜᱟᱭ ᱠᱩᱞᱤ ᱠᱮᱫᱮᱭᱟ, "ᱪᱮᱫ ᱞᱮᱠᱟᱢ ᱵᱩᱡᱽ ᱠᱮᱫᱟ ᱛᱮᱦᱮᱧ ᱫᱚ? ᱚᱠᱚᱭᱟᱜ ᱢᱟᱭᱟᱢ ᱫᱚ ᱡᱚᱛᱚ ᱠᱷᱚᱱ ᱥᱤᱵᱤᱞᱟ?" ᱞᱚᱴᱚᱡ ᱫᱚ ᱵᱟᱝ ᱜᱮᱭ ᱨᱚᱲ ᱫᱟᱲᱮᱭᱟᱜ ᱠᱟᱱᱟ, ᱠᱷᱟᱹᱞᱤ ᱱᱚᱝᱠᱟᱭ ᱟᱹᱪᱩᱨᱮᱫ ᱠᱟᱱᱟ, ᱵᱷᱮᱸ ᱵᱷᱮᱸ᱾ ᱵᱚᱸᱜᱟ ᱫᱚᱭ ᱵᱩᱡᱽ ᱠᱮᱫᱟ ᱵᱟᱝᱢᱟ ᱢᱮᱨᱚᱢ ᱟᱨ ᱵᱷᱮᱰᱟ ᱜᱮ᱾ ᱩᱱ ᱠᱷᱚᱱ ᱠᱟᱹᱞᱤ ᱢᱟᱹᱭ ᱴᱷᱮᱱ ᱢᱮᱨᱚᱢ ᱠᱚ ᱯᱩᱡᱟᱹᱭᱮᱫ ᱠᱚᱣᱟ ᱟᱨ ᱟᱵᱚ ᱱᱤᱛ ᱦᱚᱸᱵᱚᱱ ᱧᱮᱞᱮᱫ ᱠᱟᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱠᱟᱹᱞᱤ ᱢᱟᱹᱭ ᱴᱷᱮᱱ ᱢᱮᱨᱚᱢ ᱯᱩᱡᱟᱹ᱾ ᱱᱚᱣᱟ ᱠᱟᱹᱦᱱᱤ ᱫᱚ ᱛᱩᱢᱟᱹᱞ ᱟᱠᱟᱱᱟ ᱢᱟᱨᱮ ᱦᱚᱲ ᱠᱟᱹᱦᱱᱤ ᱯᱩᱛᱷᱤ ᱠᱷᱚᱱ᱾ ᱛᱩᱢᱟᱹᱞ ᱟᱠᱟᱫᱟᱭ ᱰᱚᱠᱴᱚᱨ ᱫᱷᱤᱨᱮᱱᱫᱨᱚᱱᱟᱛᱷ ᱵᱟᱥᱠᱮ᱾ ᱟᱲᱟᱝ ᱨᱮ ᱤᱧ ᱜᱮ ᱮᱯᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫ ᱮᱱᱠᱷᱟᱱ ᱞᱟᱭᱤᱠ, ᱥᱮᱭᱟᱨ ᱥᱟᱶᱛᱮ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ᱾ ᱡᱚᱦᱟᱨ᱾